ᱞᱳᱵᱷ ᱞᱟᱞᱚᱪ ᱱᱚᱝᱠᱟᱱ ᱡᱤᱱᱤᱥ ᱠᱟᱱᱟ᱾ ᱟᱢ ᱫᱷᱚᱨᱚᱢ ᱠᱷᱚᱱ ᱯᱟᱯ ᱥᱮᱫ ᱜᱮ ᱵᱟᱹᱲᱛᱤᱢ ᱞᱟᱦᱟᱜᱼᱟ᱾ ᱡᱤᱥᱩ ᱢᱟᱨᱟᱝ ᱜᱟᱛᱮ ᱠᱚ, ᱤᱧ ᱜᱮ ᱤᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱚᱰᱤᱭᱳ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱠᱤ ᱛᱮᱦᱮᱧ ᱢᱤᱫᱴᱮᱡ ᱟᱨᱦᱚᱸ ᱵᱷᱤᱰᱤᱭᱳᱧ ᱟᱹᱜᱩ ᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱱᱩᱭ ᱥᱠᱨᱤᱱ ᱨᱮᱯᱮ ᱧᱮᱞ ᱧᱟᱢᱮ ᱠᱟᱱ ᱱᱩᱭ ᱜᱮ ᱟᱵᱚ ᱤᱥᱟᱹᱭ ᱦᱚᱲ ᱵᱟᱵᱚᱫ ᱨᱮ ᱪᱮᱫ ᱮ ᱢᱮᱱ ᱠᱟᱫᱟ᱾ ᱟᱫᱚ ᱚᱱᱟᱜᱮ ᱛᱮᱦᱮᱧ ᱵᱚᱱ ᱜᱟᱞᱢᱟᱨᱟᱣᱟ᱾ ᱟᱫᱚ ᱵᱮᱜᱚᱨ ᱵᱤᱞᱚᱢ ᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱥᱮ ᱚᱰᱤᱭᱳ ᱵᱚᱱ ᱟᱸᱡᱚᱢ ᱠᱟᱛᱟᱭ ᱞᱮᱜᱮ, ᱩᱱᱤ ᱪᱮᱫ ᱮ ᱢᱮᱱ ᱠᱟᱫᱟ᱾ ᱛᱮᱦᱮᱧ ᱟᱢ ᱤᱥᱟᱹᱭ ᱫᱷᱚᱨᱚᱢ ᱪᱟᱞᱟᱣ ᱠᱟᱛᱮ ᱢᱚᱱᱮᱭᱟᱢ ᱤᱧ ᱫᱚ ᱟᱹᱰᱤ ᱱᱟᱯᱟᱭᱤᱧ ᱛᱟᱦᱮᱱᱟ, ᱱᱚᱣᱟ ᱫᱚ ᱟᱹᱰᱤ ᱢᱤᱪᱷᱟᱹ ᱜᱮᱭᱟ᱾ ᱦᱮᱸ, ᱟᱞᱮ ᱚᱠᱚᱭ ᱠᱚ ᱡᱤᱥᱩ ᱢᱟᱹᱥᱤ ᱞᱮ ᱟᱸᱜᱚᱪ ᱠᱟᱫᱮᱭᱟ, ᱟᱞᱮ ᱫᱚ ᱱᱟᱯᱟᱭ ᱛᱮᱞᱮ ᱛᱟᱦᱮᱸ ᱫᱟᱲᱮᱭᱟᱜᱼᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱢᱮ, ᱱᱟᱯᱟᱭ ᱛᱮ ᱛᱟᱦᱮᱱ ᱫᱚ ᱠᱟᱱᱟ ᱱᱤᱡᱮᱨ ᱴᱷᱮᱡ, ᱵᱩᱡᱷᱟᱹᱣ? ᱱᱟᱯᱟᱭ ᱛᱮ ᱛᱟᱦᱮᱱ ᱫᱚ ᱠᱟᱱᱟ ᱱᱤᱡᱮᱨ ᱴᱷᱮᱡ᱾ ᱟᱢ ᱪᱮᱫ ᱞᱮᱠᱟ ᱢᱮᱱᱟᱢ ᱚᱱᱠᱟ ᱜᱮ ᱱᱟᱯᱟᱭᱮᱢ ᱛᱟᱦᱮᱸ ᱫᱟᱲᱮᱭᱟᱜᱼᱟ, ᱢᱮᱱᱠᱷᱟᱱ ᱵᱮᱥ ᱫᱚ ᱵᱟᱢ ᱛᱟᱦᱮᱸ ᱫᱟᱲᱮᱭᱟᱜᱼᱟ᱾ ᱱᱟᱯᱟᱭ ᱟᱨ ᱵᱮᱥ ᱪᱮᱫ ᱠᱟᱱᱟ, ᱱᱚᱣᱟ ᱴᱷᱤᱠ ᱛᱮ ᱵᱟᱰᱟᱭ ᱠᱟᱜ ᱢᱮ᱾ ᱱᱟᱯᱟᱭ ᱫᱚ ᱠᱟᱱᱟ ᱥᱩᱫᱽᱫᱷᱚᱛᱟ ᱟᱨ ᱵᱮᱥ ᱫᱚ ᱠᱟᱱᱟ ᱥᱩᱥᱛᱷᱚᱛᱟ᱾ ᱛᱚ ᱢᱤᱫᱴᱮᱡ ᱦᱚᱲᱮ ᱢᱮᱱ ᱞᱮᱠᱷᱟᱡ ᱱᱟᱯᱟᱭ ᱟᱡ ᱮ ᱛᱟᱦᱮᱸ ᱫᱟᱲᱮᱭᱟᱜᱼᱟ, ᱢᱮᱱᱠᱷᱟᱱ ᱵᱮᱥ ᱫᱚ ᱚᱠᱚ ᱵᱟᱰᱟᱭ ᱪᱚᱝ, ᱛᱟᱦᱮᱸ ᱦᱚᱸᱭ ᱛᱟᱦᱮᱸ ᱫᱟᱲᱮᱭᱟᱜᱼᱟ, ᱵᱟᱝ ᱦᱚᱸ ᱵᱟᱝ᱾ ᱞᱳᱵᱷ ᱞᱟᱞᱚᱪ ᱱᱚᱝᱠᱟᱱ ᱢᱤᱫᱴᱮᱱ ᱡᱤᱱᱤᱥ ᱠᱟᱱᱟ, ᱟᱢ ᱫᱷᱚᱨᱚᱢ ᱠᱷᱚᱱ ᱯᱟᱯ ᱥᱮᱫ ᱜᱮ ᱵᱟᱹᱲᱛᱤᱢ ᱞᱟᱦᱟᱜᱼᱟ᱾ ᱟᱪᱪᱷᱟ, ᱟᱢᱮᱢ ᱢᱮᱱ ᱮᱫᱟ ᱡᱮ ᱤᱥᱟᱹᱭ ᱦᱚᱲ ᱫᱚ ᱞᱳᱵᱷ ᱞᱟᱞᱚᱪ ᱛᱮ ᱫᱷᱚᱨᱚᱢ ᱠᱚ ᱵᱚᱫᱚᱞ ᱠᱟᱫᱟ, ᱢᱟᱱᱮ ᱡᱤᱥᱩ ᱢᱟᱹᱥᱤ ᱠᱚ ᱟᱸᱜᱚᱪ ᱠᱟᱫᱮᱭᱟ᱾ ᱟᱫᱚ ᱟᱪᱪᱷᱟ, ᱤᱧ ᱱᱤᱛᱚᱜ ᱟᱢᱤᱧ ᱠᱩᱞᱤᱭᱮᱫ ᱢᱮ ᱠᱟᱱᱟ, ᱚᱠᱚᱭᱴᱟᱜ ᱤᱥᱟᱹᱭ ᱦᱚᱲᱮᱢ ᱧᱮᱞ ᱠᱟᱫᱮᱭᱟ ᱟᱢ ᱞᱳᱵᱷ ᱞᱟᱞᱚᱪ ᱠᱷᱟᱹᱛᱤᱨ ᱛᱮ ᱥᱮ ᱞᱳᱵᱷ ᱞᱟᱞᱚᱪ ᱞᱟᱹᱜᱤᱫ ᱛᱮ ᱡᱤᱥᱩ ᱢᱟᱹᱥᱤ ᱟᱸᱜᱚᱪ ᱠᱟᱫᱮᱭᱟ? ᱟᱢ ᱢᱟ ᱢᱚᱪᱟᱛᱮᱢ ᱢᱮᱱᱮᱫ ᱠᱟᱱ, ᱩᱫᱩᱜ ᱢᱟ ᱛᱷᱚᱨ ᱵᱟᱢ ᱩᱫᱩᱜ ᱮᱫ ᱠᱚ ᱡᱮ ᱚᱠᱚᱭᱴᱟᱜ ᱤᱥᱟᱹᱭ ᱦᱚᱲ ᱞᱳᱵᱷ ᱞᱟᱞᱚᱪ ᱛᱮ ᱤᱥᱟᱹᱭ ᱠᱟᱱᱟ᱾ ᱵᱟᱢ ᱩᱫᱩᱜ ᱫᱟᱲᱮᱭᱟᱠᱚ ᱠᱟᱱᱟ, ᱠᱷᱟᱹᱞᱤ ᱢᱚᱪᱟᱛᱮᱢ ᱢᱮᱱ ᱮᱫᱟ᱾ ᱟᱨ ᱟᱢᱤᱧ ᱢᱮᱛᱟᱢ ᱠᱟᱱᱟ ᱡᱮ ᱞᱳᱵᱷ ᱞᱟᱞᱚᱪ ᱛᱮ ᱡᱤᱥᱩ ᱢᱟᱹᱥᱤ ᱫᱚ ᱵᱟᱠᱚ ᱟᱸᱜᱚᱪ ᱫᱮ ᱠᱟᱱᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾ ᱱᱚᱣᱟ ᱵᱷᱟᱨᱚᱛ ᱫᱤᱥᱚᱢ ᱨᱮ ᱚᱠᱚᱭ ᱫᱚ ᱠᱚᱢᱮᱰᱤ ᱠᱤᱝ ᱢᱮᱱᱛᱮ ᱡᱚᱱᱤ ᱞᱤᱵᱷᱟᱨ, ᱩᱱᱤᱭᱟᱜ ᱮᱢ ᱵᱟᱰᱟᱭ ᱜᱮᱭᱟ ᱛᱤᱱᱟᱹᱜ ᱯᱚᱭᱥᱟ ᱢᱮᱱᱟᱜ ᱛᱟᱭᱟ? 30 ᱢᱤᱞᱤᱭᱚᱱ ᱢᱮᱱᱟᱜ ᱛᱟᱭᱟ᱾ ᱟᱨ ᱚᱱᱟ ᱫᱚ ᱦᱩᱭᱩᱜ ᱠᱟᱱᱟ 245 ᱠᱟᱨᱳᱲ᱾ ᱟᱨ 245 ᱠᱟᱨᱳᱲ ᱯᱚᱭᱥᱟ ᱫᱚ ᱛᱷᱚᱲᱟ ᱫᱚ ᱵᱟᱝ ᱠᱟᱱᱟ᱾ ᱛᱚ ᱪᱮᱫ ᱞᱟᱹᱜᱤᱫ ᱩᱱᱤ ᱡᱤᱥᱩ ᱢᱟᱹᱥᱤ ᱟᱸᱜᱚᱪ ᱠᱮᱫᱮᱭᱟ? ᱮᱱᱛᱮ ᱩᱱᱤ ᱡᱟᱹᱨᱩᱲᱟᱭ ᱠᱟᱱᱟ ᱡᱟᱭᱡᱩᱜᱽ ᱡᱤᱭᱚᱱ᱾ ᱟᱨ ᱡᱟᱭᱡᱩᱜᱽ ᱡᱤᱭᱚᱱ ᱫᱚ ᱡᱟᱦᱟᱸ ᱛᱤᱱᱟᱹᱜ ᱯᱚᱭᱥᱟ ᱢᱮᱱᱟᱜ ᱛᱟᱢ, ᱚᱱᱟ ᱛᱮᱫᱚ ᱵᱟᱢ ᱧᱟᱢ ᱫᱟᱲᱮᱭᱟᱜᱼᱟ᱾ ᱮᱱᱛᱮ ᱡᱟᱭᱡᱩᱜᱽ ᱡᱤᱭᱚᱱ ᱫᱚ ᱠᱟᱱᱟ ᱡᱤᱥᱩ ᱢᱟᱹᱥᱤᱭᱟᱜ ᱫᱟᱱ᱾ ᱟᱨ ᱚᱱᱟᱛᱮ ᱡᱤᱥᱩ ᱢᱟᱹᱥᱤ ᱫᱚᱠᱚ ᱟᱸᱜᱚᱪ ᱫᱮ ᱠᱟᱱᱟ, ᱞᱳᱵᱷ ᱞᱟᱞᱚᱪ ᱛᱮᱫᱚ ᱵᱟᱝ᱾ ᱟᱨ ᱟᱢ ᱡᱩᱫᱤᱢ ᱢᱮᱱᱮᱫ ᱠᱷᱟᱱ ᱞᱳᱵᱷ ᱞᱟᱞᱚᱪ ᱛᱮ ᱡᱤᱥᱩ ᱢᱟᱹᱥᱤ ᱠᱚ ᱟᱸᱜᱚᱪ ᱫᱮ ᱠᱟᱱᱟ, ᱛᱚᱵᱮ ᱟᱢᱤᱧ ᱢᱮᱛᱟᱢ ᱠᱟᱱᱟ, ᱟᱢ ᱴᱷᱮᱱ ᱛᱤᱱᱟᱹᱜ ᱰᱷᱮᱨ ᱯᱚᱭᱥᱟ ᱢᱮᱱᱟᱜᱼᱟ, ᱤᱥᱟᱹᱭ ᱦᱚᱲ ᱮᱢᱟᱣᱟᱠᱚ ᱢᱮ ᱟᱨ ᱟᱢᱟᱜ ᱫᱷᱚᱨᱚᱢ ᱨᱮ ᱩᱪᱟᱹᱲ ᱠᱚᱢᱮ᱾ ᱛᱚᱵᱮ ᱟᱢᱮᱢ ᱵᱩᱡᱷᱟᱹᱣ ᱫᱟᱲᱮᱭᱟᱜᱼᱟ ᱡᱮ ᱞᱳᱵᱷ ᱞᱟᱞᱚᱪ ᱛᱮ ᱡᱤᱥᱩ ᱢᱟᱹᱥᱤ ᱠᱚ ᱟᱸᱜᱚᱪ ᱫᱮᱭᱟ ᱥᱮ ᱡᱟᱭᱡᱩᱜᱽ ᱡᱤᱭᱚᱱ ᱞᱟᱹᱜᱤᱫ ᱛᱮ᱾ ᱤᱥᱟᱹᱭ ᱫᱷᱚᱨᱚᱢ ᱨᱮᱱ ᱦᱚᱲ ᱢᱮᱱᱟᱜ ᱠᱚᱣᱟ, ᱡᱷᱚᱛᱚ ᱫᱚ ᱵᱟᱝ ᱠᱚ ᱠᱤᱥᱟᱹᱬ ᱠᱟᱱᱟ᱾ ᱟᱢᱟᱜ ᱢᱮᱱ ᱨᱮᱫᱚ ᱡᱟᱹᱱᱤᱡ ᱟᱢ ᱵᱩᱡᱷᱟᱹᱣ ᱫᱟ ᱡᱮ ᱡᱤᱥᱩ ᱢᱟᱹᱥᱤ ᱫᱚ ᱠᱤᱥᱟᱹᱬᱚᱜ ᱞᱟᱹᱜᱤᱫ ᱠᱚ ᱟᱸᱜᱚᱪ ᱮᱫᱮ ᱠᱟᱱᱟ, ᱡᱮᱢᱚᱱ ᱴᱟᱠᱟ ᱯᱚᱭᱥᱟ, ᱫᱷᱚᱱ ᱫᱟᱹᱣᱞᱟᱹᱛ, ᱟᱨᱦᱚᱸ ᱟᱭᱢᱟ ᱡᱟᱦᱟᱱᱟᱜ ᱜᱮ ᱦᱩᱭᱩᱜ ᱛᱟᱠᱚ᱾ ᱟᱢᱮᱢ ᱵᱟᱰᱟᱭᱟ ᱡᱟᱹᱱᱤᱡ ᱱᱚᱣᱟ ᱞᱟᱹᱜᱤᱫ ᱛᱮ ᱡᱤᱥᱩ ᱢᱟᱹᱥᱤ ᱠᱚ ᱟᱸᱜᱚᱪ ᱮᱫᱮ ᱠᱟᱱᱟ, ᱢᱮᱱᱠᱷᱟᱱ ᱵᱟᱝ, ᱡᱤᱥᱩ ᱢᱟᱹᱥᱤ ᱫᱚ ᱚᱱᱟ ᱞᱟᱹᱜᱤᱫ ᱫᱚ ᱵᱟᱠᱚ ᱟᱸᱜᱚᱪ ᱮᱫᱮ ᱠᱟᱱᱟ᱾ ᱩᱱᱠᱩ ᱫᱚ ᱡᱟᱭᱡᱩᱜᱽ ᱡᱤᱭᱚᱱ ᱧᱟᱢ ᱞᱟᱹᱜᱤᱫ᱾ ᱟᱨ ᱡᱤᱥᱩ ᱢᱟᱹᱥᱤ ᱪᱮᱫ ᱮ ᱢᱮᱱ ᱠᱟᱫᱟᱢ ᱵᱟᱰᱟᱭᱟ? ᱵᱷᱟᱹᱜᱟᱹᱱ ᱜᱮᱭᱟ ᱠᱚ ᱩᱱᱠᱩ ᱚᱠᱚᱭ ᱫᱚᱠᱚ ᱨᱮᱸᱜᱮᱡᱚᱜ ᱠᱟᱱ, ᱟᱨ ᱚᱱᱟ ᱦᱚᱸ ᱫᱷᱚᱨᱚᱢ ᱞᱟᱹᱜᱤᱫ ᱛᱮ ᱟᱨ ᱡᱤᱣ ᱞᱟᱹᱜᱤᱫ ᱛᱮ᱾ ᱩᱱᱠᱩ ᱜᱮᱠᱚ ᱵᱷᱟᱹᱜᱟᱹᱱᱟ᱾ ᱡᱚᱛᱚ ᱫᱚ ᱵᱟᱝ ᱠᱚ ᱥᱩᱞᱩᱠ ᱠᱟᱱᱟ᱾ ᱟᱢ ᱫᱚ ᱡᱤᱥᱩ ᱢᱟᱹᱥᱤ ᱨᱮ ᱪᱮᱫ ᱢᱮᱱᱟᱜᱼᱟ, ᱪᱮᱫ ᱵᱟᱹᱱᱩᱜᱼᱟ, ᱚᱱᱟ ᱱᱤᱛ ᱦᱚᱸ ᱵᱟᱢ ᱵᱟᱰᱟᱭᱟ᱾ ᱟᱨ ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮᱭᱟ, ᱩᱱᱠᱩ ᱫᱚ ᱴᱷᱤᱠ ᱠᱚ ᱵᱟᱰᱟᱭᱟ᱾ ᱟᱨ ᱩᱱᱠᱩ ᱜᱮ ᱥᱩᱞᱩᱠ ᱨᱮᱫᱚ ᱢᱮᱱᱟᱜ ᱠᱚᱣᱟ᱾ ᱚᱠᱚᱭ ᱛᱮᱦᱮᱧ ᱡᱤᱥᱩ ᱢᱟᱹᱥᱤ ᱠᱚ ᱟᱸᱜᱚᱪ ᱠᱟᱫᱮᱭᱟ, ᱩᱱᱤ ᱠᱚ ᱯᱟᱸᱡᱟᱣ ᱠᱟᱫᱮᱭᱟ, ᱩᱱᱠᱩ ᱜᱮ ᱥᱩᱞᱩᱠ ᱨᱮ ᱢᱮᱱᱟᱜ ᱠᱚᱣᱟ᱾ ᱟᱨ ᱱᱚᱣᱟ ᱥᱩᱞᱩᱠ ᱫᱚ ᱛᱤᱱ ᱡᱚᱠᱷᱟᱡ ᱧᱮᱞᱚᱜᱼᱟ? ᱡᱤᱥᱩ ᱢᱟᱹᱥᱤ ᱛᱤᱱ ᱡᱚᱠᱷᱟᱡ ᱠᱨᱩᱥ ᱨᱮ ᱟᱭᱟᱜ ᱡᱤᱣᱤ ᱟᱞᱟᱭᱟ, ᱮᱦᱚᱵ ᱠᱷᱚᱱ ᱢᱩᱪᱟᱹᱫ ᱦᱟᱹᱵᱤᱡ, ᱟᱨ ᱩᱱ ᱡᱚᱠᱷᱟᱡ ᱜᱮ ᱚᱸᱰᱮ ᱜᱮ ᱡᱤᱥᱩ ᱢᱟᱹᱥᱤᱭᱟᱜ ᱥᱩᱞᱩᱠ ᱫᱚ ᱧᱮᱞᱚᱜ ᱠᱟᱱᱟ᱾ ᱨᱟᱥᱤᱭᱟ ᱤᱭᱩᱠᱨᱮᱱ ᱨᱮ ᱱᱚᱝᱠᱟ ᱞᱟᱹᱲᱦᱟᱹᱭ ᱛᱟᱯᱟᱢ ᱛᱩᱯᱩᱫ ᱦᱩᱭᱩᱜ ᱠᱟᱱᱟ᱾ ᱟᱨ ᱱᱚᱣᱟ ᱠᱚᱫᱚ ᱡᱟᱹᱨᱩᱲ ᱜᱮ ᱦᱩᱭᱩᱜᱼᱟ, ᱢᱤᱫ ᱫᱤᱥᱚᱢ ᱮᱴᱟᱜ ᱫᱤᱥᱚᱢ ᱩᱯᱚᱨ ᱛᱮ, ᱢᱤᱫ ᱨᱟᱡᱽ ᱮᱴᱟᱜ ᱨᱟᱡᱽ ᱩᱯᱚᱨ ᱛᱮ, ᱟᱨ ᱱᱚᱝᱠᱟ ᱞᱟᱹᱲᱦᱟᱹᱭ ᱟᱨ ᱜᱚᱡ ᱜᱚᱯᱚᱡ ᱫᱚ ᱦᱩᱭᱩᱜ ᱜᱮᱭᱟ᱾ ᱱᱚᱣᱟ ᱫᱚ ᱪᱮᱫᱟᱜ ᱦᱩᱭᱩᱜᱼᱟ? ᱮᱱᱛᱮᱫ ᱡᱤᱥᱩ ᱢᱟᱹᱥᱤᱭ ᱢᱮᱱ ᱠᱟᱫᱟ ᱡᱮ ᱫᱷᱟᱹᱨᱛᱤ ᱢᱩᱪᱟᱹᱫ ᱞᱟᱦᱟᱨᱮ ᱱᱚᱣᱟ ᱠᱚᱫᱚ ᱦᱩᱭᱩᱜ ᱫᱚ ᱡᱟᱹᱨᱩᱲ ᱜᱮᱭᱟ᱾ ᱟᱨ ᱱᱩᱠᱩ ᱡᱟᱦᱟᱸᱭ ᱠᱚ ᱦᱤᱨᱤᱡ ᱯᱟᱹᱥᱤᱨ ᱟᱠᱟᱱᱟ, ᱮᱠᱮᱱ ᱤᱥᱟᱹᱭ ᱫᱷᱚᱨᱚᱢ ᱥᱮᱱ ᱫᱚ ᱵᱟᱝᱟ᱾ ᱟᱞᱮ ᱚᱠᱚᱭ ᱱᱤᱛᱚᱜ ᱡᱤᱥᱩ ᱢᱟᱹᱥᱤ ᱞᱮ ᱟᱸᱜᱚᱪ ᱠᱟᱫᱮ, ᱟᱞᱮ ᱫᱚ ᱵᱟᱞᱮ ᱦᱤᱨᱤᱡ ᱯᱟᱹᱥᱤᱨ ᱟᱠᱟᱱᱟ᱾ ᱱᱚᱣᱟ ᱫᱚ ᱵᱟᱰᱟᱭ ᱠᱟᱜ ᱢᱮ, ᱟᱞᱮ ᱫᱚ ᱵᱟᱞᱮ ᱦᱤᱨᱤᱡ ᱯᱟᱹᱥᱤᱨ ᱟᱠᱟᱱᱟ᱾ ᱟᱞᱮ ᱫᱚᱞᱮ ᱥᱟᱹᱢᱩᱝ ᱟᱠᱟᱱᱟ ᱟᱨ ᱞᱮ ᱥᱟᱢᱴᱟᱣ ᱟᱠᱟᱱᱟ᱾ ᱮᱱᱛᱮᱫ ᱡᱤᱥᱩ ᱢᱟᱹᱥᱤᱭ ᱢᱮᱱ ᱟᱠᱟᱫᱟ ᱡᱮ ᱟᱯᱮ ᱜᱮ ᱤᱧᱤᱧ ᱵᱟᱪᱷᱟᱣ ᱟᱠᱟᱫ ᱯᱮᱭᱟ, ᱚᱱᱟᱛᱮ ᱟᱞᱮ ᱫᱚ ᱵᱟᱞᱮ ᱦᱤᱨᱤᱡ ᱯᱟᱹᱥᱤᱨᱟ ᱟᱨ ᱵᱟᱞᱮ ᱯᱟᱥᱱᱟᱣᱟ᱾ ᱟᱞᱮ ᱫᱚ ᱡᱤᱥᱩ ᱢᱟᱹᱥᱤ ᱴᱷᱮᱱ ᱞᱮ ᱡᱟᱨᱣᱟ ᱚᱪᱚ ᱟᱠᱟᱱᱟ᱾ ᱟᱨ ᱚᱠᱚᱭ ᱠᱚ ᱡᱤᱥᱩ ᱢᱟᱹᱥᱤ ᱨᱮ ᱵᱟᱹᱱᱩᱜ ᱠᱚᱣᱟ, ᱩᱱᱠᱩ ᱜᱮ ᱪᱷᱤᱨ ᱪᱷᱟᱹᱛᱩᱨ ᱟᱨ ᱦᱤᱨᱤᱡ ᱯᱟᱹᱥᱤᱨ ᱫᱚ ᱢᱮᱱᱟᱜ ᱠᱚᱣᱟ᱾ ᱟᱨ ᱱᱩᱠᱩ ᱠᱷᱨᱤᱥᱴᱟᱱ ᱫᱚ ᱨᱮᱸᱜᱮᱡ ᱱᱟᱪᱟᱨ ᱦᱚᱲ ᱫᱚᱢᱮ ᱠᱚ ᱴᱟᱨᱜᱮᱴ ᱞᱮᱫ ᱵᱚᱱᱟ᱾ ᱟᱨ ᱠᱷᱨᱤᱥᱴᱟᱱᱟᱜ ᱴᱟᱨᱜᱮᱴ ᱫᱚ ᱥᱮ ᱛᱷᱚᱢᱟᱥᱟᱜ ᱴᱟᱨᱜᱮᱴ ᱫᱚ ᱚᱱᱟ ᱫᱚ ᱵᱟᱝ ᱛᱟᱦᱮᱸ ᱠᱟᱱᱟ᱾ ᱩᱱᱤᱭᱟᱜ ᱴᱟᱨᱜᱮᱴ ᱫᱚ ᱛᱟᱦᱮᱸ ᱠᱟᱱᱟ ᱡᱤᱥᱩ ᱢᱟᱹᱥᱤ ᱪᱮᱫ ᱮ ᱢᱮᱛᱟᱫᱮ ᱛᱟᱦᱮᱱᱟ᱾ ᱩᱱᱤ ᱢᱮᱛᱟᱫ ᱠᱚ ᱛᱟᱦᱮᱱᱟ ᱟᱡ ᱨᱮᱱ ᱪᱮᱞᱟ ᱠᱚ ᱡᱮ, ᱫᱩ ᱜᱚᱴᱟ ᱫᱷᱟᱹᱨᱛᱤ ᱪᱟᱞᱟᱜ ᱯᱮ ᱟᱨ ᱤᱧ ᱚᱠᱟ ᱠᱚᱧ ᱪᱮᱫ ᱠᱟᱜ ᱯᱮ ᱚᱱᱟ ᱠᱚ ᱪᱮᱫ ᱟᱠᱚ ᱯᱮ ᱟᱨ ᱫᱚᱦᱚ ᱢᱮᱛᱟ ᱠᱚ ᱯᱮ᱾ ᱟᱨ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾ ᱟᱨ ᱚᱠᱚᱭ ᱠᱚ ᱵᱟᱯᱛᱤᱥᱚᱜᱼᱟ ᱩᱱᱠᱩ ᱜᱮ ᱡᱟᱭᱡᱩᱜᱽ ᱡᱤᱭᱚᱱ ᱠᱚ ᱧᱟᱢᱟ, ᱟᱨ ᱚᱠᱚᱭ ᱠᱚ ᱵᱟᱠᱚ ᱵᱟᱯᱛᱤᱥᱚᱜᱼᱟ ᱩᱱᱠᱩ ᱫᱚ ᱵᱤᱪᱟᱹᱨ ᱫᱳᱥᱤ ᱠᱚ ᱯᱟᱲᱟᱜᱼᱟ᱾ ᱟᱨ ᱱᱚᱣᱟ ᱞᱟᱹᱜᱤᱫ ᱜᱮ ᱛᱷᱚᱢᱟᱥ ᱫᱚᱭ ᱦᱮᱡ ᱞᱮᱱᱟ, ᱡᱮᱢᱚᱱ ᱱᱚᱣᱟ ᱵᱷᱟᱨᱚᱛ ᱫᱤᱥᱚᱢ ᱨᱮᱱ ᱦᱚᱲ ᱦᱚᱸ ᱡᱟᱭᱡᱩᱜᱽ ᱡᱤᱭᱚᱱ ᱠᱚ ᱧᱟᱢ᱾ ᱛᱮᱦᱮᱧ ᱟᱭᱢᱟ ᱥᱟᱱᱛᱟᱲ ᱜᱮ ᱠᱷᱨᱤᱥᱴᱟᱱ ᱮᱱᱟ ᱠᱚ᱾ ᱱᱚᱣᱟ ᱫᱚ ᱪᱮᱫ? ᱟᱨᱦᱚᱸ ᱧᱮᱞ ᱛᱮᱜᱮ ᱛᱟᱦᱮᱱ ᱯᱮ᱾ ᱱᱚᱣᱟ ᱫᱤᱥᱚᱢ ᱨᱮ ᱟᱯᱮ ᱛᱤᱱᱟᱹᱜ ᱥᱟᱱᱛᱟᱞ ᱢᱮᱱᱟᱜ ᱯᱮᱭᱟ ᱵᱟᱝ, ᱟᱯᱮ ᱟᱹᱰᱤ ᱡᱳᱨ ᱯᱮ ᱨᱟᱸᱜᱟᱜ ᱠᱟᱱᱟ, ᱮᱫᱽᱨᱮᱜ ᱠᱟᱱᱟ ᱯᱮ ᱤᱥᱟᱹᱭ ᱦᱚᱲ ᱪᱮᱛᱟᱱ ᱨᱮ᱾ ᱧᱮᱞ ᱯᱮ, ᱫᱤᱱ ᱠᱮ ᱫᱤᱱ ᱟᱨ ᱛᱮᱫ ᱜᱮ ᱡᱤᱥᱩ ᱢᱟᱹᱥᱤ ᱯᱟᱸᱡᱟ ᱦᱚᱲ ᱫᱚᱠᱚ ᱰᱷᱮᱨᱚᱜᱼᱟ᱾ ᱡᱤᱥᱩ ᱢᱟᱹᱥᱤ ᱵᱟᱰᱟᱭ ᱛᱮ ᱱᱚᱣᱟ ᱜᱚᱴᱟ ᱫᱷᱟᱹᱨᱛᱤ ᱯᱮᱨᱮᱡᱚᱜᱼᱟ᱾ ᱧᱮᱞ ᱢᱮ, ᱛᱷᱚᱢᱟᱥ ᱮ ᱦᱮᱡ ᱮᱱ ᱡᱚᱠᱷᱚᱡ ᱛᱤᱱᱟᱹᱜ ᱜᱟᱱ ᱤᱥᱟᱹᱭ ᱠᱚ ᱛᱟᱦᱮᱸ ᱠᱟᱱᱟ, ᱟᱨ ᱱᱤᱛᱚᱜ ᱧᱮᱞ ᱠᱚᱢ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱰᱷᱮᱨ ᱤᱥᱟᱹᱭ ᱠᱚ ᱦᱩᱭᱱᱟ᱾ ᱟᱨᱦᱚᱸ ᱠᱚ ᱵᱟᱹᱲᱛᱤᱜᱼᱟ᱾ ᱛᱤᱱᱟᱹᱜ ᱯᱮ ᱥᱟᱱᱛᱟᱣ ᱠᱚᱣᱟ, ᱤᱱᱟᱹᱜ ᱜᱮ ᱤᱥᱟᱹᱭ ᱦᱚᱲ ᱠᱚ ᱰᱷᱮᱨᱚᱜᱼᱟ᱾ ᱱᱚᱣᱟ ᱫᱚ ᱴᱷᱤᱠ ᱛᱮ ᱵᱟᱰᱟᱭ ᱠᱟᱜ ᱯᱮ᱾